ᱥᱟᱱᱛᱟᱞᱤ ᱮᱠᱥᱯᱨᱮᱥ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧ ᱜᱮ ᱫᱩᱠᱷᱤᱨᱟᱢ ᱱᱟᱣᱟ ᱟᱯᱰᱮᱴᱥ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱱᱚᱣᱟ ᱞᱮᱠᱟᱱ ᱱᱟᱣᱟ ᱱᱟᱣᱟ ᱟᱯᱰᱮᱴᱥ ᱧᱟᱢ ᱞᱟᱹᱜᱤᱫ ᱠᱷᱟᱱ ᱱᱚᱣᱟ ᱪᱮᱱᱮᱞ ᱥᱟᱵᱥᱠᱨᱟᱭᱤᱵ ᱢᱟ ᱟᱨ ᱵᱮᱞ ᱟᱭᱠᱚᱱ ᱦᱚᱸ ᱚᱛᱟ ᱛᱟᱨᱟᱭ ᱢᱟ᱾ ᱛᱚᱵᱮ ᱪᱚᱞᱚ ᱵᱚ ᱠᱷᱚᱵᱚᱨ ᱵᱚ ᱮᱛᱚᱦᱚᱵ ᱞᱮᱜᱮ᱾ ᱣᱟᱨᱞᱰ ᱵᱮᱝᱠ ᱫᱚ ᱠᱳᱨᱳᱱᱟ ᱵᱷᱟᱭᱨᱟᱥ ᱵᱷᱮᱠᱥᱤᱱ ᱠᱤᱨᱤᱧ ᱟᱹᱠᱷᱨᱤᱧ, ᱵᱤᱯᱤᱰᱟᱹᱣ ᱟᱨ ᱪᱤᱠᱤᱛᱥᱟ ᱞᱟᱹᱜᱤᱫ US dollar ᱛᱮ 12 ᱵᱤᱞᱤᱭᱚᱱ ᱠᱟᱹᱣᱰᱤ ᱜᱚᱲᱚ ᱥᱚᱯᱚᱦᱚᱫ ᱮ ᱮᱢᱚᱜ ᱠᱟᱱᱟ᱾ ᱟᱨᱠᱤᱭᱳᱞᱚᱡᱤᱠᱟᱞ ᱥᱟᱨᱵᱷᱮ ᱚᱯᱷ ᱤᱱᱰᱤᱭᱟ, ASI, ᱨᱮᱱᱟᱜ ᱴᱨᱤᱪᱤ ᱥᱟᱨᱠᱮᱞ ᱫᱚ ᱵᱷᱟᱨᱚᱛ ᱨᱮᱱᱟᱜ ᱱᱟᱜᱟᱢ, ᱦᱮᱨᱤᱴᱮᱡᱽ, ᱡᱚᱛᱷᱟ ᱞᱟᱹᱭ ᱞᱟᱠᱪᱟᱨ, ᱟᱲᱟᱝ ᱨᱚᱲ, ᱚᱲᱟᱜ ᱫᱩᱣᱟᱹᱨ ᱡᱩᱣᱟᱹᱱ ᱠᱚ ᱢᱩᱫᱽᱨᱮ ᱯᱟᱥᱱᱟᱣ ᱞᱟᱹᱜᱤᱫ ᱢᱤᱫ ᱥᱟᱸᱜᱷᱟᱨ ᱮ ᱩᱨᱟᱹᱞ ᱟᱠᱟᱫᱟ᱾ ᱚᱱᱟ ᱦᱮᱨᱤᱴᱮᱡᱽ ᱦᱚᱴᱥᱯᱚᱴ ᱫᱚ ᱛᱟᱢᱤᱞᱱᱟᱰᱩ ᱯᱚᱱᱚᱛ ᱨᱮᱱᱟᱜ ᱛᱷᱟᱧᱡᱟᱵᱷᱩᱨ ᱨᱮᱱᱟᱜ ᱢᱟᱨᱟᱝ ᱢᱩᱫᱽᱨᱤ, ᱢᱩᱫᱩᱨᱟᱹᱭ ᱨᱮᱱᱟᱜ ᱛᱤᱱᱟᱹᱜ ᱜᱟᱱ ᱡᱟᱭᱜᱟ, ᱥᱤᱵᱷᱟᱜᱟᱝᱜᱤ, ᱯᱩᱫᱩᱠᱚᱴᱟᱭ ᱮᱢᱟᱱ ᱠᱚ ᱢᱮᱱᱟᱜᱼᱟ᱾ ᱱᱚᱣᱟ ᱨᱮ ᱥᱠᱩᱞ ᱟᱨ ᱠᱚᱞᱮᱡᱽ ᱠᱚᱲᱟ ᱠᱩᱲᱤ ᱠᱚ ᱧᱮᱞ ᱞᱟᱹᱜᱤᱫ ᱥᱮᱞᱮᱫ ᱛᱟᱦᱮᱱᱟᱠᱚ ᱢᱮᱱᱛᱮ ᱵᱟᱲᱟᱭ ᱟᱠᱟᱱᱟ᱾ ᱫᱤ ᱰᱤᱯᱟᱨᱴᱢᱮᱱᱴ ᱚᱯᱷ ᱮᱠᱥᱯᱮᱱᱰᱤᱪᱟᱨ ᱫᱚ 20 ᱯᱚᱱᱚᱛ ᱠᱚ 98,825 ᱠᱨᱳᱲ ᱴᱟᱠᱟ ᱳᱯᱮᱱ ᱢᱟᱨᱠᱮᱴ ᱠᱷᱚᱱ ᱩᱫᱷᱟᱹᱨ ᱞᱟᱹᱜᱤᱫ ᱯᱟᱨᱢᱤᱥᱚᱱ ᱮ ᱮᱢᱟᱫ ᱠᱚᱣᱟ᱾ ᱚᱱᱟ ᱯᱚᱱᱚᱛ ᱠᱚᱫᱚ ᱟᱱᱫᱷᱨᱚ ᱯᱨᱚᱫᱮᱥ, ᱚᱨᱩᱱᱟᱪᱚᱞ ᱯᱨᱚᱫᱮᱥ, ᱟᱥᱟᱢ, ᱵᱤᱦᱟᱨ, ᱜᱳᱣᱟ, ᱜᱩᱡᱽᱨᱟᱴ, ᱦᱚᱨᱤᱭᱟᱱᱟ, ᱦᱤᱢᱟᱪᱚᱞ ᱯᱨᱚᱫᱮᱥ, ᱠᱚᱨᱱᱟᱴᱚᱠ, ᱢᱚᱫᱷᱭᱚ ᱯᱨᱚᱫᱮᱥ, ᱢᱚᱦᱟᱨᱟᱥᱴᱨᱚ, ᱢᱚᱬᱤᱯᱩᱨ, ᱢᱮᱜᱷᱟᱞᱚᱭ, ᱢᱤᱡᱳᱨᱟᱢ, ᱱᱟᱜᱟᱞᱮᱱᱰ, ᱩᱲᱤᱥᱥᱟ, ᱥᱤᱠᱤᱢ, ᱛᱨᱤᱯᱩᱨᱟ, UP, Uttarakhand ᱟᱨ ᱥᱟᱨᱮᱡ ᱟᱠᱟᱱ ᱯᱚᱱᱚᱛ ᱠᱚᱫᱚ ᱱᱤᱛᱚᱜ ᱦᱚᱸ ᱚᱯᱥᱚᱱ ᱦᱟᱛᱟᱣ ᱨᱮ ᱢᱮᱱᱟᱜ ᱟᱠᱟᱫ ᱠᱚᱣᱟ᱾ ᱟᱹᱫᱤᱵᱟᱹᱥᱤ ᱠᱚ ᱢᱩᱫᱽᱨᱮ ᱥᱚᱯᱷᱴ ᱥᱠᱤᱞ, IT ᱪᱮᱛᱟᱱ ᱨᱮ ᱩᱫᱽᱫᱳᱜᱤ ᱥᱮ ᱮᱱᱴᱟᱨᱯᱨᱮᱱᱚᱨᱥᱤᱯ ᱠᱚ ᱩᱛᱱᱟᱹᱣ ᱞᱟᱹᱜᱤᱫ ᱴᱮᱠ ᱯᱷᱚᱨ ᱴᱨᱟᱭᱵᱟᱞ ᱠᱟᱹᱢᱤᱦᱚᱨᱟ, TRIFED, TRIFED, Ministry of Tribal Affairs, Chhattisgarh, MFP Federation R IIT Kanpur ᱛᱟᱹᱨᱤ ᱨᱮ ᱮᱛᱚᱦᱚᱵ ᱟᱠᱟᱱᱟ᱾ ᱱᱚᱣᱟ ᱫᱚ 30 ᱢᱟᱦᱟ ᱨᱮ 120 ᱥᱮᱥᱚᱱ ᱨᱮ ᱦᱚᱲ ᱠᱚ ᱢᱩᱫᱽᱨᱮ ᱩᱫᱩᱜ ᱥᱚᱫᱚᱨ ᱞᱟᱹᱜᱤᱫ ᱠᱟᱹᱢᱤᱦᱚᱨᱟ ᱢᱮᱱᱟᱜᱼᱟ᱾ ᱚᱴᱚᱞ ᱤᱱᱳᱵᱷᱮᱥᱚᱱ ᱢᱤᱥᱚᱱ ᱟᱨ ᱱᱤᱛᱤ ᱟᱭᱳᱜᱽ ᱫᱚ CGI, computer generated ᱤᱢᱮᱡᱟᱨᱤ ᱥᱟᱶ ᱥᱠᱩᱞ ᱠᱚᱨᱮ ᱯᱨᱚᱢᱳᱴ ᱤᱱᱳᱵᱷᱮᱥᱚᱱ ᱞᱟᱹᱜᱤᱫ ᱥᱴᱮᱴᱢᱮᱱᱴ ᱮ ᱥᱟᱭᱤᱱ ᱟᱠᱟᱫᱟ᱾ ᱱᱚᱣᱟ ᱞᱮᱠᱟᱛᱮ CGI ᱫᱚ 100 ᱜᱚᱴᱟᱝ ᱥᱠᱩᱞ ᱨᱮ ᱟᱰᱚᱯᱟ ᱟᱨ ATLS, ᱚᱴᱚᱞ ᱴᱤᱝᱠᱟᱨᱤᱝ ᱞᱮᱵ ᱥᱛᱷᱟᱯᱚᱱ ᱠᱟᱛᱮ ᱵᱮᱝᱜᱟᱞᱳᱨ, ᱪᱮᱱᱱᱟᱭ, ᱦᱟᱭᱫᱨᱟᱵᱟᱫ ᱟᱨ ᱢᱩᱢᱵᱟᱭ ᱠᱚᱨᱮᱱ ᱪᱮᱛᱮᱫᱤᱭᱟᱹ ᱠᱚ ᱴᱮᱠᱱᱤᱠᱮᱞ ᱥᱟᱠᱷᱨᱚᱛᱟ ᱥᱮ ᱞᱤᱴᱟᱨᱮᱥᱤ ᱥᱮᱬᱟ ᱠᱚ ᱞᱟᱹᱜᱤᱫ ᱴᱨᱮᱱᱤᱝ ᱮ ᱮᱢᱟ ᱠᱚᱣᱟ᱾ ᱠᱮᱨᱚᱞ ᱫᱚ ᱵᱷᱟᱨᱚᱛ ᱨᱮᱱᱟᱜ ᱯᱩᱭᱞᱩ ᱯᱚᱱᱚᱛ ᱞᱮᱠᱟᱛᱮ ᱡᱚᱛᱚ ᱜᱚᱵᱷᱢᱮᱱᱴ ᱮᱰᱮᱰ ᱥᱠᱩᱞ ᱨᱮ high technical classroom, high technical lab ᱥᱛᱷᱟᱯᱚᱱ ᱨᱮᱱᱟᱜ ᱫᱟᱣ ᱮ ᱧᱟᱢ ᱠᱮᱫᱟ᱾ ᱱᱚᱣᱟ ᱞᱮᱠᱟᱛᱮ 86,027 ᱯᱨᱟᱭᱢᱟᱨᱤ ᱠᱷᱚᱱ ᱦᱟᱭ ᱥᱠᱩᱞ ᱫᱷᱟᱹᱵᱤᱡ 3.74 ᱞᱟᱠᱷ ᱰᱤᱡᱤᱴᱟᱞ ᱥᱟᱢᱟᱱ ᱥᱟᱶ 12,638 ᱜᱚᱴᱟᱝ ᱥᱠᱩᱞ ᱨᱮ ᱦᱟᱭ ᱥᱯᱤᱰ ᱵᱨᱚᱰᱵᱮᱱᱰ ᱤᱱᱴᱟᱨᱱᱮᱴ ᱡᱚᱲᱟᱣ ᱞᱟᱹᱜᱤᱫ ᱮ ᱴᱷᱟᱹᱣᱠᱟᱹ ᱟᱠᱟᱫᱟ᱾ ᱨᱟᱦᱩᱞ ᱥᱨᱤᱵᱟᱥᱛᱚᱵ ᱫᱚ ᱟᱞᱵᱮᱱᱤᱭᱟ ᱟᱢᱵᱟᱥᱮᱰᱚᱨ ᱞᱮᱠᱟᱛᱮ ᱵᱟᱦᱟᱞ ᱟᱠᱟᱱᱟᱭ᱾ 1999 batch Indian foreign service officer Srivastava ᱜᱚᱢᱠᱮ ᱫᱚ ᱱᱤᱛᱚᱜ ᱫᱚ ᱨᱳᱢᱟᱱᱤᱭᱟ ᱨᱤᱱᱤᱡ ᱟᱢᱵᱟᱥᱮᱰᱚᱨ ᱞᱮᱠᱟᱛᱮ ᱢᱮᱱᱟᱜ ᱟᱠᱟᱫ ᱠᱤᱱᱟ᱾ ᱚᱱᱠᱟᱜᱮ ᱢᱚᱱᱳᱡᱽ ᱠᱩᱢᱟᱨ ᱵᱷᱟᱨᱛᱤ, 1988 batch Indian foreign service officer ᱫᱚ ᱨᱤᱯᱟᱵᱽᱞᱤᱠ ᱤᱱᱰᱳᱱᱮᱥᱤᱭᱟ ᱨᱤᱱᱤᱡ ᱟᱢᱵᱟᱥᱮᱰᱚᱨ ᱞᱮᱠᱟᱛᱮ ᱵᱟᱦᱟᱞ ᱟᱠᱟᱱᱟ ᱠᱤᱱ᱾ ᱱᱤᱛᱚᱜ ᱫᱚ ᱜᱚᱢᱠᱮ ᱛᱟᱹᱠᱤᱱ ᱫᱚ ᱢᱤᱱᱤᱥᱴᱨᱤ ᱚᱯᱷ ᱮᱠᱥᱴᱟᱨᱱᱟᱞ ᱟᱯᱷᱮᱭᱟᱨᱥ, MEA ᱨᱤᱱᱤᱡ ᱥᱯᱮᱥᱟᱞ ᱥᱮᱠᱨᱮᱴᱟᱨᱤ ᱞᱮᱠᱟᱛᱮ ᱢᱮᱱᱟᱜ ᱟᱠᱟᱫ ᱠᱤᱱᱟ᱾ ᱫᱩ ᱫᱷᱟᱨᱟ ᱢᱚᱱᱛᱨᱤ ᱨᱟᱡᱽᱱᱟᱛᱷ ᱥᱤᱝ ᱫᱚ ᱚᱨᱩᱱᱟᱪᱚᱞ ᱯᱨᱚᱫᱮᱥ ᱨᱮᱱᱟᱜ ᱳᱭᱮᱥᱴ ᱥᱤᱭᱟᱝ ᱡᱤᱞᱟ ᱨᱮᱱᱟᱜ ᱱᱮᱪᱤᱯᱷᱤᱭᱩ ᱴᱩᱱᱮᱞ ᱵᱟᱝᱢᱟ ᱚᱛ ᱵᱷᱤᱛᱨᱤ ᱨᱮ ᱛᱟᱯᱟᱜ ᱦᱚᱨ ᱵᱷᱤᱰᱤᱭᱳ ᱠᱚᱱᱯᱷᱟᱨᱮᱱᱥ ᱛᱮᱠᱤᱱ ᱡᱷᱤᱡ ᱥᱟᱹᱜᱩᱱ ᱠᱮᱜᱼᱟ᱾ ᱱᱚᱣᱟ ᱫᱚ 450 ᱢᱤᱴᱟᱨ ᱥᱟᱺᱜᱤᱧ ᱟᱨ 3.5 ᱢᱤᱴᱟᱨ ᱚᱥᱟᱨ ᱡᱚᱲᱟ ᱰᱟᱦᱟᱨ ᱠᱟᱱᱟ᱾ ᱦᱚᱨᱤᱭᱟᱱᱟ ᱥᱚᱨᱠᱟᱨ ᱫᱚ ᱫᱟᱜ ᱯᱚᱨᱤᱠᱠᱷᱟ ᱞᱟᱵᱚᱨᱮᱴᱚᱨᱤ ᱵᱷᱮᱱ ᱮ ᱡᱷᱤᱡ ᱥᱟᱹᱜᱩᱱ ᱠᱮᱜᱼᱟ᱾ ᱱᱚᱣᱟ ᱣᱟᱴᱟᱨ ᱴᱮᱥᱴᱤᱝ ᱞᱟᱵᱚᱨᱮᱴᱚᱨᱤ ᱵᱷᱮᱱ ᱫᱚ ᱠᱚᱱᱴᱮᱱᱤᱝ ᱟᱱᱟᱞᱟᱭᱡᱟᱨ, ᱥᱮᱱᱥᱚᱨ, ᱯᱨᱚᱵᱥ ᱟᱨ ᱫᱟᱜ ᱨᱮᱱᱟᱜ ᱠᱣᱟᱞᱤᱴᱤ ᱵᱟᱲᱟᱭ ᱞᱟᱹᱜᱤᱫ ᱡᱚᱠᱷᱟ ᱡᱚᱱᱛᱨᱚ ᱮᱢᱟᱱ ᱠᱚ ᱢᱮᱱᱟᱜ ᱟᱠᱟᱫᱟ᱾ ᱦᱚᱨᱤᱭᱟᱱᱟ ᱯᱚᱱᱚᱛ ᱨᱮᱫᱚ ᱫᱟᱜ ᱨᱮ ᱯᱷᱞᱳᱨᱟᱭᱤᱰ, ᱱᱟᱭᱴᱨᱮᱴ, ᱟᱭᱨᱚᱱ ᱟᱨ ᱵᱩᱞᱩᱝ ᱫᱟᱜ ᱡᱟᱹᱥᱛᱤᱜ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱥᱟᱠᱷᱤ ᱣᱟᱱ ᱥᱴᱚᱯ ᱥᱟᱨᱵᱷᱤᱥ ᱥᱮᱱᱴᱟᱨ ᱠᱩᱲᱤ ᱠᱚ ᱞᱟᱹᱜᱤᱫ ᱡᱚᱢᱢᱩ ᱠᱟᱥᱢᱤᱨ ᱨᱮᱱᱟᱜ ᱨᱟᱢᱵᱟᱱ ᱡᱤᱞᱟ ᱨᱮ ᱡᱷᱤᱡ ᱥᱟᱹᱜᱩᱱ ᱟᱠᱟᱱᱟ᱾ Union Minister of Women and Child Development ᱛᱟᱹᱨᱤ ᱨᱮ ᱱᱟᱦᱟᱪᱟᱨᱚᱜ ᱠᱟᱱ ᱠᱩᱲᱤ ᱠᱚ ᱩᱯᱠᱟᱨᱚᱜ ᱞᱟᱹᱜᱤᱫ ᱱᱚᱣᱟ ᱫᱚ 2015 ᱠᱷᱚᱱ ᱱᱚᱣᱟ ᱥᱠᱤᱢ ᱫᱚ ᱪᱟᱹᱞᱩ ᱟᱠᱟᱱᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱫᱚ 75 ᱥᱮᱨᱢᱟᱠᱤᱭᱟᱹ ᱡᱚᱢ ᱧᱩ ᱟᱨ ᱠᱨᱤᱥᱤ ᱜᱟᱶᱛᱟ FAO ᱢᱟᱦᱟ ᱨᱮ 75 ᱴᱟᱠᱟ ᱨᱮᱱᱟᱜ ᱜᱮᱰᱤ ᱥᱮ ᱠᱷᱩᱪᱨᱟᱹ ᱴᱟᱠᱟᱭ ᱡᱷᱤᱡ ᱥᱟᱹᱜᱩᱱ ᱠᱮᱜᱼᱟ᱾ ᱚᱱᱠᱟᱜᱮ ᱵᱟᱭᱳ ᱯᱷᱚᱨᱴᱤᱯᱷᱟᱭᱮᱰ ᱛᱮ ᱵᱮᱱᱟᱣ ᱟᱠᱟᱱ ᱮᱭᱟᱭ ᱜᱚᱴᱟᱝ ᱥᱚᱥᱭᱚ ᱠᱷᱚᱱ ᱤᱨᱟᱹᱞ ᱜᱚᱴᱟᱝ ᱥᱚᱥᱭᱚ ᱫᱚ ᱫᱤᱥᱚᱢ ᱦᱚᱲ ᱠᱚ ᱞᱟᱹᱜᱤᱫ ᱮ ᱪᱟᱞ ᱟᱠᱟᱫᱟ᱾ ᱦᱚᱲᱢᱚ ᱥᱟᱶᱟᱨ ᱟᱨ ᱜᱷᱟᱨᱚᱸᱡᱽ ᱣᱮᱞᱯᱷᱮᱭᱟᱨ ᱢᱚᱱᱛᱨᱤ ᱰᱚᱠᱴᱚᱨ ᱦᱚᱨᱥᱚ ᱵᱚᱨᱫᱷᱚᱱ ᱫᱚ ᱫᱚᱥᱟᱨ ᱫᱷᱟᱯ ᱛᱷᱟᱞᱟᱢᱮᱥᱤᱭᱟ ᱵᱟᱞ ᱥᱮᱵᱟ ᱡᱳᱡᱚᱱᱟ ᱡᱷᱤᱡ ᱥᱟᱹᱜᱩᱱ ᱟᱠᱟᱫᱟ᱾ ᱡᱚᱛᱚ ᱰᱤᱥᱴᱨᱤᱠᱴ ᱨᱮᱱᱟᱜ ᱦᱚᱥᱯᱤᱴᱟᱞ ᱨᱮᱜᱮ ᱢᱟᱭᱟᱢ ᱵᱚᱫᱚᱞᱚᱜ ᱧᱟᱢᱚᱜ ᱨᱮᱱᱟᱜ ᱮ ᱞᱟᱹᱭ ᱥᱚᱫᱚᱨ ᱟᱠᱟᱫᱟ᱾ ᱛᱷᱟᱞᱟᱢᱮᱥᱤᱭᱟ ᱫᱚ ᱢᱤᱫ ᱟᱡᱟᱨ ᱠᱟᱱᱟ ᱡᱟᱦᱟᱸ ᱢᱟᱭᱟᱢ ᱨᱮ ᱦᱮᱢᱳᱜᱞᱳᱵᱤᱱ ᱠᱚᱢ ᱞᱮᱱᱠᱷᱟᱱ ᱱᱚᱣᱟ ᱟᱡᱟᱨ ᱡᱩᱴᱟᱹᱣᱟ᱾ ᱤᱭᱩᱱᱤᱭᱚᱱ ᱴᱨᱟᱱᱥᱯᱳᱨᱴ ᱢᱤᱱᱤᱥᱴᱟᱨ ᱱᱤᱛᱤᱱ ᱜᱚᱰᱠᱚᱨᱤ ᱫᱚ ᱱᱟᱜᱽᱯᱩᱨ ᱨᱮᱞᱣᱮ ᱥᱴᱮᱥᱚᱱ ᱠᱷᱚᱱ ᱥᱯᱮᱥᱟᱞ ᱠᱤᱥᱟᱱ ᱨᱮᱞ ᱴᱨᱮᱱ ᱱᱟᱜᱽᱯᱩᱨ ᱟᱫᱚᱨᱥ ᱱᱚᱜᱚᱨ ᱱᱤᱭᱩ ᱫᱤᱞᱞᱤ ᱴᱨᱮᱱ ᱮ ᱡᱷᱤᱡ ᱥᱟᱹᱜᱩᱱ᱾ ᱱᱚᱣᱟ ᱴᱨᱮᱱ ᱫᱚ ᱵᱤᱫᱚᱨᱵᱷᱟ ᱰᱤᱥᱴᱨᱤᱠᱴ ᱠᱷᱚᱱ ᱯᱩᱭᱞᱩ ᱛᱮ 205 ᱴᱚᱱ ᱠᱚᱢᱲᱟ ᱴᱨᱟᱱᱥᱯᱳᱨᱴᱚᱜᱼᱟ ᱢᱮᱱᱛᱮ ᱵᱟᱲᱟᱭ ᱟᱠᱟᱱᱟ᱾ ᱢᱤᱡᱳᱨᱟᱢ ᱯᱚᱱᱚᱛ ᱥᱚᱨᱠᱟᱨ ᱫᱚ UPSC ᱞᱟᱹᱜᱤᱫ ᱠᱩᱨᱩᱢᱩᱴᱩ ᱪᱷᱩᱴᱟᱹᱣ ᱟᱠᱟᱱ ᱪᱮᱛᱮᱫᱤᱭᱟᱹ ᱠᱚ ᱞᱟᱹᱜᱤᱫ ᱥᱠᱚᱞᱟᱨᱥᱤᱯ ᱜᱚᱲᱚ ᱥᱚᱯᱚᱦᱚᱫ ᱮᱢᱚᱜ ᱨᱮᱱᱟᱜ ᱮ ᱴᱷᱟᱹᱣᱠᱟᱹ ᱟᱠᱟᱫᱟ᱾ ᱯᱚᱱᱚᱛ ᱥᱚᱨᱠᱟᱨ ᱫᱚ ᱮᱱᱴᱨᱟᱱᱥ ᱮᱠᱡᱟᱢ ᱠᱟᱛᱮ ᱪᱮᱛᱮᱫᱤᱭᱟᱹ ᱠᱚᱭ ᱵᱟᱪᱷᱟᱣ ᱟᱠᱟᱫ ᱠᱚᱣᱟ ᱟᱨ ᱵᱟᱪᱷᱟᱣ ᱟᱠᱟᱱ ᱪᱮᱛᱮᱫᱤᱭᱟᱹ ᱠᱚᱣᱟᱜ ᱠᱳᱪᱤᱝ ᱠᱷᱚᱨᱪᱟ ᱫᱚ ᱥᱚᱨᱠᱟᱨ ᱜᱮ ᱵᱚᱦᱚᱱ ᱟᱠᱟᱫᱼᱟᱭ᱾ GMR Hyderabad airport ᱫᱚ ACI, airport council international ᱥᱤᱨᱯᱟᱹᱭ ᱦᱟᱢᱮᱴ ᱟᱠᱟᱫᱟ᱾ GMR airport ᱫᱚ Best Airport by Size and Region R best ᱯᱚᱨᱤᱵᱮᱥ ᱟᱨ ᱢᱟᱦᱚᱞ ᱠᱷᱟᱹᱛᱤᱨ ᱱᱚᱣᱟ ᱥᱤᱨᱯᱟᱹ ᱫᱚᱭ ᱦᱟᱢᱮᱴ ᱟᱠᱟᱫᱟ᱾ ᱵᱚᱭᱦᱟ ᱠᱚ, ᱡᱟᱣᱜᱮ ᱱᱚᱣᱟ ᱞᱮᱠᱟᱱ ᱟᱯᱰᱮᱴᱥ ᱵᱟᱰᱟᱭ ᱥᱟᱱᱟᱢ ᱠᱷᱟᱱ ᱱᱚᱣᱟ ᱪᱮᱱᱮᱞ ᱥᱟᱵᱥᱠᱨᱟᱭᱤᱵ ᱟᱞᱚ ᱦᱤᱲᱤᱧ ᱢᱟ᱾ ᱳᱰᱤᱥᱟ ᱥᱤᱨᱟᱹ ᱢᱚᱱᱛᱨᱤ ᱫᱚ ᱥᱩᱡᱚᱞ mission, Drink from Tap Mission ᱮ ᱡᱷᱤᱡ ᱥᱟᱹᱜᱩᱱ ᱠᱮᱜᱼᱟ᱾ ᱯᱩᱨᱤ ᱟᱨ ᱵᱷᱩᱵᱚᱱᱮᱥᱚᱨ ᱵᱟᱡᱟᱨ ᱨᱮ 24 ᱟᱣᱟᱨ ᱠᱣᱟᱞᱤᱴᱤ ᱰᱨᱤᱝᱠᱤᱝ ᱣᱟᱴᱚᱨ ᱫᱚ 1.8 ᱞᱟᱠᱷ ᱜᱷᱟᱨᱚᱸᱡᱽ ᱨᱤᱱ ᱦᱚᱲ ᱠᱚ ᱧᱟᱢ ᱫᱟᱲᱮᱭᱟᱜᱼᱟ᱾ ᱳᱥᱚᱨᱭᱟ ᱥᱨᱤᱫᱷᱚᱨ ᱫᱚ ᱱᱚᱣᱟ ᱥᱮᱨᱢᱟ ᱨᱮᱱᱟᱜ ᱵᱤᱨ ᱡᱤᱵᱽ ᱠᱚᱣᱟᱜ ᱯᱷᱳᱴᱳ ᱩᱴᱷᱟᱹᱣ ᱞᱟᱹᱜᱤᱫ ᱯᱩᱭᱞᱩ ᱥᱤᱨᱯᱟᱹ ᱠᱤᱱ ᱦᱟᱢᱮᱴ ᱟᱠᱟᱫᱟ᱾ ᱫᱷᱟᱹᱨᱛᱤ ᱨᱮᱱᱟᱜ 10 ᱜᱚᱴᱟᱝ ᱫᱤᱥᱚᱢ ᱨᱮᱱᱟᱜ 50,000 ᱯᱷᱳᱴᱳ ᱠᱚ ᱢᱩᱫᱽᱨᱮ ᱟᱡᱟᱜ ᱯᱷᱳᱴᱳ ᱫᱚ ᱥᱤᱨᱯᱟᱹᱭ ᱧᱟᱢ ᱟᱠᱟᱫᱼᱟ᱾ Natural History Museum in London ᱱᱚᱣᱟ ᱫᱚ ᱞᱟᱹᱭ ᱥᱚᱫᱚᱨ ᱟᱠᱟᱫᱟ᱾ ᱥᱮᱸᱜᱮᱞ ᱴᱩᱴᱤ ᱜᱚᱜ ᱫᱟᱲᱮᱭᱟᱜ ᱠᱷᱮᱯᱬᱟᱥᱛᱨᱚ ᱯᱨᱤᱛᱷᱤ 2 ᱫᱚ ᱦᱟᱹᱞᱤ ᱨᱮᱜᱮ ᱳᱰᱤᱥᱟ ᱨᱮᱱᱟᱜ ᱪᱟᱸᱫᱤᱯᱩᱨ ᱨᱮ ᱵᱤᱰᱟᱹᱣ ᱥᱟᱹᱛ ᱟᱠᱟᱱᱟ᱾ ᱱᱚᱣᱟ ᱫᱚ Integrated Guided Missile Development Programme, IGMDP ᱛᱟᱹᱨᱤ ᱨᱮ DRDO ᱫᱚ 500 ᱠᱷᱚᱱ 1000 ᱠᱮᱡᱤ ᱜᱚᱜ ᱫᱟᱲᱮᱭᱟᱜ 9 ᱢᱤᱴᱟᱨ ᱥᱟᱺᱜᱤᱧ ᱯᱨᱤᱛᱷᱤ ᱢᱤᱥᱟᱭᱤᱞ ᱫᱚ ᱵᱮᱱᱟᱣ ᱥᱟᱹᱛ ᱟᱠᱟᱫᱼᱟ᱾ ᱡᱟᱢᱢᱩ ᱟᱨ ᱠᱟᱥᱢᱤᱨ ᱨᱤᱱᱤᱡ ᱞᱮᱯᱷᱴᱮᱱᱟᱱᱴ ᱜᱚᱵᱷᱚᱨᱱᱚᱨ ᱢᱚᱱᱳᱡᱽ ᱥᱤᱱᱦᱟ ᱫᱚ ᱢᱟᱭ ᱴᱟᱣᱩᱱ ᱢᱟᱭ ᱯᱨᱟᱭᱤᱰ ᱠᱟᱹᱢᱤ ᱦᱚᱨᱟ ᱢᱩᱱᱥᱤᱯᱟᱞᱤᱴᱤ ᱡᱟᱭᱜᱟ ᱠᱚᱨᱮ ᱡᱷᱤᱡ ᱥᱟᱹᱜᱩᱱ ᱟᱠᱟᱫᱼᱟᱭ᱾ ᱤᱱᱳᱵᱷᱮᱥᱚᱱ ᱢᱮᱱᱫᱚ ᱱᱚᱵᱤᱠᱚᱨᱚᱱ, ᱤᱱᱠᱩᱵᱮᱥᱚᱱ ᱢᱮᱱᱫᱚ ᱱᱟᱣᱟ ᱛᱮ ᱵᱮᱱᱟᱣ ᱵᱟᱝᱢᱟ ᱩᱫᱵᱷᱟᱵᱚᱱ ᱛᱟᱞᱢᱟ ᱥᱟᱶ ᱥᱯᱳᱨᱴᱥ ᱠᱚᱢᱯᱞᱮᱠᱥ IIT Jodhpur ᱨᱮ ᱤᱭᱩᱱᱤᱭᱚᱱ ᱮᱡᱩᱠᱮᱥᱚᱱ ᱢᱤᱱᱤᱥᱴᱟᱨ ᱨᱚᱢᱮᱥ ᱯᱳᱠᱷᱨᱤᱭᱟᱞ ᱱᱤᱥᱟᱝᱠ ᱫᱚ ᱦᱟᱹᱞᱤ ᱨᱮᱜᱮ ᱡᱷᱤᱡ ᱥᱟᱹᱜᱩᱱ ᱟᱠᱟᱫᱟᱭ᱾ ᱠᱷᱮᱞ ᱠᱚᱫᱚ ᱚᱱᱟ ᱜᱨᱟᱣᱩᱱᱰ ᱨᱮ cricket, football, hockey, basketball, tennis court, athletics, track, volleyball, yoga ground ᱮᱢᱟᱱ ᱠᱚ ᱦᱩᱭ ᱫᱟᱲᱮᱭᱟᱜᱼᱟ᱾ ᱡᱷᱟᱲᱠᱷᱚᱸᱰ ᱯᱚᱱᱚᱛ ᱥᱚᱨᱠᱟᱨ ᱫᱚ BPL ᱦᱚᱲ ᱠᱚ ᱞᱟᱹᱜᱤᱫ 10 ᱴᱟᱠᱟ ᱛᱮ ᱥᱮᱨᱢᱟ ᱨᱮ ᱵᱟᱨ ᱫᱷᱟᱣ ᱫᱷᱩᱛᱤ, ᱞᱩᱝᱜᱤ ᱟᱨ ᱥᱟᱹᱲᱤ ᱮᱢᱚᱜ ᱨᱮᱱᱟᱜ ᱠᱟᱹᱢᱤ ᱦᱚᱨᱟᱭ ᱦᱟᱛᱟᱣ ᱟᱠᱟᱫᱼᱟ᱾ ᱤᱭᱩᱱᱤᱭᱚᱱ ᱠᱮᱵᱤᱱᱮᱴ ᱫᱚ ᱡᱟᱢᱢᱩ ᱠᱟᱥᱢᱤᱨ ᱟᱨ ᱞᱟᱫᱟᱠᱷ ᱞᱟᱹᱜᱤᱫ ᱫᱤᱱ ᱫᱚᱭᱟᱞ ᱚᱱᱛᱚᱫᱚᱭ ᱡᱳᱡᱚᱱᱟ, ᱱᱮᱥᱱᱟᱞ ᱨᱩᱨᱟᱞ ᱞᱤᱵᱷᱞᱤᱦᱩᱰ ᱢᱤᱥᱚᱱ ᱛᱟᱹᱨᱤ ᱨᱮ 5 ᱥᱮᱨᱢᱟ ᱞᱟᱹᱜᱤᱫ 520 ᱠᱨᱳᱲ ᱴᱟᱠᱟ ᱟᱯᱨᱩᱵᱷ ᱟᱠᱟᱫᱟ᱾ ᱫᱤᱱ ᱫᱚᱭᱟᱞ ᱚᱱᱛᱚᱫᱚᱭ ᱡᱳᱡᱚᱱᱟ ᱫᱚ ᱛᱟᱞᱢᱟ ᱥᱚᱨᱠᱟᱨᱟᱜ ᱢᱤᱫ ᱡᱳᱡᱚᱱᱟ ᱠᱟᱱᱟ, ᱡᱟᱦᱟᱸ ᱪᱮ ᱟᱹᱛᱩ ᱫᱤᱥᱚᱢ ᱨᱤᱱ ᱦᱚᱲ ᱠᱚᱣᱟᱜ ᱨᱮᱸᱜᱮᱡ ᱱᱟᱪᱟᱨ ᱠᱷᱚᱱ ᱥᱟᱦᱟ ᱞᱟᱹᱜᱤᱫ ᱞᱮᱠᱟᱱ ᱞᱮᱠᱟᱱ ᱟᱹᱥᱩᱞᱚᱜ ᱰᱟᱦᱟᱨ ᱮ ᱯᱟᱱᱛᱮ ᱞᱟᱹᱜᱤᱫ ᱠᱟᱹᱣᱰᱤ ᱜᱚᱲᱚ ᱥᱚᱯᱚᱦᱚᱫ ᱮ ᱮᱢᱟ ᱠᱚᱣᱟ᱾ ᱜᱩᱡᱽᱨᱟᱴ ᱯᱚᱱᱚᱛ ᱥᱚᱨᱠᱟᱨ ᱫᱚ ᱫᱷᱟᱹᱨᱛᱤ ᱨᱮᱱᱟᱜ ᱥᱮᱬᱟ ᱡᱤᱝᱠ ᱥᱢᱮᱞᱴᱚᱨ ᱥᱮ ᱛᱚᱨᱲᱟ ᱯᱨᱚᱡᱮᱠᱴ ᱛᱟᱯᱤ ᱡᱤᱞᱟ ᱨᱮᱱᱟᱜ ᱫᱚᱥᱣᱟᱲᱟ ᱨᱮ ᱵᱮᱱᱟᱣ ᱞᱟᱹᱜᱤᱫ ᱵᱮᱫᱟᱱᱛ ᱜᱨᱩᱯ ᱥᱟᱶ MOU sign ᱟᱠᱟᱫᱟ᱾ 300 ᱠᱤᱞᱳᱴᱚᱱᱥ ᱯᱚᱨ ᱮᱱᱩᱢ KTPA ᱟᱨᱡᱟᱣ ᱨᱮᱱᱟᱜ ᱩᱭᱦᱟᱹᱨ ᱫᱚᱦᱚ ᱠᱟᱛᱮ ᱥᱛᱷᱟᱯᱚᱱᱚᱜ ᱠᱟᱱ ᱱᱚᱣᱟ ᱯᱨᱚᱡᱮᱠᱴ ᱨᱮ ᱞᱳᱠᱟᱞ ᱡᱩᱣᱟᱹᱱ ᱠᱚᱲᱟ ᱠᱩᱲᱤ ᱠᱚ ᱠᱟᱹᱢᱤ ᱟᱨᱡᱟᱣ ᱧᱟᱢ ᱞᱟᱹᱜᱤᱫ ᱦᱚᱨ ᱰᱟᱦᱟᱨ ᱯᱷᱟᱫᱟᱜᱼᱟ ᱢᱮᱱᱛᱮ ᱟᱸᱥ ᱢᱮᱱᱟᱜᱼᱟ᱾ Cabinet Committee on Economics Affair ᱫᱚ NMDC ᱠᱷᱚᱱ NSP ᱫᱚ ᱜᱮᱫ ᱵᱷᱮᱜᱟᱨᱚᱜ ᱞᱟᱹᱜᱤᱫ ᱴᱷᱟᱹᱣᱠᱟᱹ ᱠᱟᱛᱷᱟᱭ ᱟᱸᱡᱚᱢ ᱟᱠᱟᱣᱟᱫᱮᱭᱟ᱾ NSP ᱢᱮᱱᱫᱚ ᱱᱟᱜᱟᱨᱱᱟᱨ ᱥᱴᱤᱞ ᱯᱞᱟᱱᱴ ᱫᱚ NMDC ᱢᱮᱱᱫᱚ ᱱᱮᱥᱱᱟᱞ ᱢᱤᱱᱮᱨᱟᱞ ᱰᱮᱵᱷᱞᱚᱯᱢᱮᱱᱴ ᱠᱚᱨᱯᱳᱨᱮᱥᱚᱱ ᱛᱟᱹᱨᱤ ᱨᱮ ᱡᱷᱤᱡ ᱥᱟᱹᱜᱩᱱ ᱞᱮᱱ ᱛᱟᱦᱮᱸᱫ᱾ ᱛᱟᱞᱢᱟ ᱚᱛ ᱵᱷᱤᱛᱨᱤ ᱫᱟᱜ ᱜᱟᱶᱛᱟ ᱥᱮᱱᱴᱨᱟᱞ ᱜᱨᱟᱣᱩᱱᱰ ᱣᱟᱴᱟᱨ ᱵᱳᱨᱰ, CGWB ᱫᱚ ᱢᱤᱱᱤᱥᱴᱨᱤ ᱚᱯᱷ ᱡᱚᱞ ᱥᱚᱠᱛᱤ ᱛᱟᱹᱨᱤ ᱨᱮ ᱚᱠᱴᱳᱵᱚᱨ 2019 ᱨᱮ ᱚᱥᱴᱨᱮᱞᱤᱭᱟ ᱥᱟᱶ ᱦᱩᱭ ᱞᱮᱱ MOU union cabinet ᱫᱚ ᱦᱟᱹᱞᱤ ᱨᱮᱜᱮ ᱟᱯᱨᱩᱵ ᱟᱠᱟᱫᱼᱟᱭ᱾ ᱱᱚᱣᱟ MOU ᱞᱮᱠᱟᱛᱮ ᱚᱛ ᱵᱷᱤᱛᱨᱤ ᱫᱟᱜ ᱵᱟᱨᱮᱛᱮ ᱴᱨᱮᱱᱤᱝ, ᱥᱮᱪᱮᱫ, ᱯᱚᱨᱤᱵᱮᱥ, ᱠᱟᱹᱨᱜᱟᱲ ᱟᱨ ᱪᱟᱥ ᱠᱟᱹᱢᱤ ᱞᱟᱹᱜᱤᱫ ᱚᱛ ᱵᱷᱤᱛᱨᱤ ᱫᱟᱜ ᱨᱮᱱᱟᱜ ᱡᱚᱜᱟᱣ ᱡᱚᱛᱚᱱ ᱤᱫᱤ ᱠᱟᱛᱮ ᱨᱤᱥᱟᱨᱪ ᱠᱟᱹᱢᱤ ᱨᱮ ᱱᱚᱣᱟ MOU ᱫᱚ ᱥᱚᱯᱚᱦᱚᱫ ᱮ ᱮᱢᱚᱜᱼᱟ᱾ ᱡᱟᱹᱛᱤᱭᱚ ᱥᱤᱢᱯᱳᱥᱤᱭᱟᱢ ᱟᱨ ᱢᱮᱞᱟ ᱥᱮ ᱮᱠᱡᱤᱵᱤᱥᱚᱱ ᱫᱚ 1927 ᱥᱟᱞ 22 ᱚᱠᱴᱳᱵᱚᱨ ᱨᱮᱱᱟᱜ ᱩᱱᱩᱭᱦᱟᱹᱨ ᱢᱟᱱᱟᱣ ᱞᱟᱹᱜᱤᱫ National Museum, Institute of History of Art, Conservation ᱟᱨ ᱢᱤᱭᱩᱡᱤᱭᱳᱞᱚᱡᱤ ᱛᱟᱹᱨᱤ ᱨᱮ ᱡᱟᱢᱢᱩ ᱠᱟᱥᱢᱤᱨ ᱨᱤᱱᱤᱡ ᱞᱮᱯᱷᱴᱮᱱᱮᱱᱴ ᱜᱚᱵᱷᱚᱨᱱᱚᱨ ᱢᱚᱱᱳᱡᱽ ᱥᱤᱱᱦᱟ ᱜᱚᱢᱠᱮ ᱛᱤᱠᱤᱱ ᱠᱤᱱ ᱡᱷᱤᱡ ᱥᱟᱹᱜᱩᱱ ᱠᱮᱜᱼᱟ᱾ ᱱᱚᱣᱟ ᱨᱤᱱ ᱱᱮᱣᱛᱟ ᱯᱮᱲᱟ ᱞᱮᱠᱟᱛᱮ Union Minister of Culture and Tourism Shri ᱯᱨᱚᱦᱞᱟᱫ ᱥᱤᱝ ᱯᱟᱴᱤᱞ ᱜᱚᱢᱠᱮ ᱛᱟᱹᱠᱤᱱ ᱥᱮᱴᱮᱨ ᱠᱤᱱ ᱛᱟᱦᱮᱸ ᱠᱟᱱᱟ᱾ ᱵᱷᱟᱨᱚᱛ ᱯᱟᱠᱤᱥᱛᱟᱱ ᱦᱟᱹᱯᱟᱹᱴᱤᱧ ᱛᱟᱭᱚᱢ ᱯᱟᱠᱤᱥᱛᱟᱱ ᱟᱨᱢᱤ ᱱᱤᱭᱟᱹ ᱦᱤᱞᱳᱜ ᱫᱚ ᱡᱟᱢᱢᱩ ᱠᱟᱥᱢᱤᱨ ᱨᱤᱱ ᱦᱚᱲ ᱠᱚ ᱢᱩᱫᱽᱨᱮ ᱵᱮᱵᱟᱹᱲᱤᱡ ᱱᱟᱦᱟᱪᱟᱨ ᱮ ᱠᱟᱹᱢᱤ ᱞᱮᱫ ᱛᱟᱦᱮᱸᱫ᱾ ᱰᱟᱦᱟᱨ ᱯᱚᱨᱤᱵᱚᱦᱚᱱ ᱟᱨ ᱨᱟᱡᱽ ᱰᱟᱦᱟᱨ ᱢᱚᱱᱛᱨᱤ ᱱᱤᱛᱤᱱ ᱜᱚᱰᱠᱚᱨᱤ ᱫᱚ ᱯᱩᱭᱞᱩ ᱛᱮ ᱟᱥᱟᱢ ᱯᱚᱱᱚᱛ ᱨᱮᱱᱟᱜ ᱵᱚᱝᱜᱚᱭᱜᱟᱸᱣ ᱡᱤᱞᱟ ᱨᱮ ᱢᱩᱞᱴᱤ ᱢᱚᱰᱟᱞ ᱞᱚᱡᱤᱥᱴᱤᱠ ᱯᱟᱨᱠ ᱮ ᱡᱷᱤᱡ ᱥᱟᱹᱜᱩᱱ ᱠᱮᱜᱼᱟ᱾ ᱵᱷᱟᱨᱚᱛᱢᱟᱞᱟ ᱯᱚᱨᱤᱡᱳᱡᱚᱱᱟ ᱛᱟᱞᱢᱟ ᱛᱟᱹᱨᱤ ᱨᱮ ᱦᱩᱭᱩᱜ ᱠᱟᱱ ᱱᱚᱣᱟ ᱠᱟᱹᱢᱤ ᱦᱚᱨᱟ ᱨᱮ ᱟᱥᱟᱢ ᱯᱚᱱᱚᱛ ᱦᱚᱲ ᱫᱚ ᱩᱰᱟᱹᱱ ᱜᱟᱹᱰᱤ, ᱨᱮᱞ, ᱨᱟᱡᱽ ᱰᱟᱦᱟᱨ ᱟᱨ ᱫᱟᱜ ᱰᱟᱦᱟᱨ ᱨᱮᱦᱚᱸ ᱵᱟᱦᱨᱮ ᱫᱤᱥᱚᱢ ᱥᱟᱶ ᱰᱟᱭᱨᱮᱠᱴ ᱡᱚᱯᱲᱟᱣ ᱠᱚ ᱛᱟᱦᱮᱸ ᱫᱟᱲᱮᱭᱟᱜᱼᱟ᱾ ᱟᱭᱩᱥᱢᱟᱱ ᱥᱟᱦᱟᱠᱟᱨ ᱥᱠᱤᱢ ᱫᱚ ᱠᱨᱤᱥᱤ ᱢᱚᱱᱛᱨᱤ ᱱᱚᱨᱮᱱᱫᱨᱚ ᱥᱤᱝ ᱛᱟᱢᱚᱨ ᱜᱚᱢᱠᱮ ᱛᱤᱠᱤᱱ ᱠᱤᱱ ᱡᱷᱤᱡ ᱥᱟᱹᱜᱩᱱ ᱠᱮᱜᱼᱟ᱾ ᱡᱮᱜᱮᱛ ᱩᱛᱱᱟᱹᱣ ᱜᱟᱶᱛᱟ NCDC ᱛᱟᱹᱨᱤ ᱨᱮ ᱦᱩᱭᱩᱜ ᱠᱟᱱ ᱱᱚᱣᱟ ᱥᱠᱤᱢ ᱫᱚ ᱟᱹᱛᱩ ᱫᱤᱥᱚᱢ ᱨᱤᱱ ᱦᱚᱲ ᱠᱚᱣᱟᱜ ᱦᱚᱲᱢᱚ ᱥᱟᱶᱦᱟᱨ ᱥᱮᱵᱟᱭ ᱡᱚᱜᱟᱣᱟ ᱢᱮᱱᱛᱮ ᱵᱟᱰᱟᱭ ᱟᱠᱟᱱᱟ᱾ ᱱᱚᱣᱟ ᱠᱷᱚᱵᱚᱨ ᱢᱩᱪᱟᱹᱫ ᱫᱷᱟᱹᱨᱤᱡ ᱟᱸᱡᱚᱢ ᱠᱷᱟᱹᱛᱤᱨ ᱟᱭᱢᱟ ᱥᱟᱨᱦᱟᱣ᱾ ᱥᱟᱱᱛᱟᱞᱤ ᱮᱠᱥᱯᱨᱮᱥ ᱥᱟᱶ ᱡᱚᱯᱲᱟᱣ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱢᱟ ᱟᱨ ᱵᱮᱞ ᱟᱭᱠᱚᱱ ᱦᱚᱸ ᱚᱛᱟ ᱛᱚᱨᱟᱭ ᱢᱟ᱾ ᱢᱟ ᱛᱟᱦᱞᱮ᱾